ᱠᱟᱛᱷᱟᱢ ᱞᱟᱹᱭᱟ? ᱟᱯᱷᱨᱤᱠᱟ ᱨᱮ ᱥᱚᱥᱨᱚᱡ ᱠᱚ ᱡᱚᱢ ᱠᱚᱣᱟ ᱥᱮ ᱵᱟᱝ ᱜᱮ? ᱡᱚᱢ ᱠᱚᱣᱟ ᱠᱚ᱾ ᱱᱚᱣᱟ 2024 ᱥᱟᱨᱡᱚᱢ ᱵᱩᱨᱩ ᱯᱟᱛᱟ ᱚᱨᱜᱟᱱᱟᱭᱤᱡᱽ ᱨᱮ ᱞᱚᱵᱚ ᱦᱟᱸᱥᱫᱟᱜ ᱥᱟᱶᱛᱮ ᱦᱤᱨᱳ, ᱦᱤᱨᱳᱭᱤᱱ, ᱥᱤᱝᱜᱚᱨ ᱟᱨ ᱟᱭᱢᱟ ᱚᱠᱚᱭ ᱠᱚᱠᱚ ᱦᱤᱡᱩᱜ ᱠᱟᱱᱟ ᱛᱟᱵᱚ, ᱩᱱᱠᱩ ᱠᱚᱜᱮ ᱱᱟᱦᱟᱜ ᱵᱚ ᱧᱮᱞ ᱠᱚᱣᱟ, ᱥᱟᱶᱛᱮ ᱪᱮᱫ ᱠᱚ ᱱᱟᱦᱟᱜ ᱠᱚ ᱞᱟᱹᱭᱟ ᱚᱱᱟ ᱠᱚᱵᱚ ᱟᱸᱡᱚᱢ ᱥᱟᱰᱮᱭᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱹᱨᱟᱢ᱾ ᱟᱹᱰᱤ ᱟᱹᱰᱤ ᱥᱟᱨᱦᱟᱣ ᱡᱚᱛᱚ ᱫᱤᱥᱚᱢ ᱦᱚᱲ ᱠᱚ, ᱡᱟᱦᱟᱸᱭ ᱠᱚᱜᱮ ᱱᱚᱰᱮ ᱯᱮ ᱥᱮᱴᱮᱨ ᱟᱠᱟᱱᱟ ᱯᱟᱛᱟ ᱮᱱᱮᱡ ᱤᱧ ᱧᱮᱞ, ᱟᱨ ଯେତେ ମୋର ଭାଇ ଭଉଣୀ ମାନେ ଆସିଛନ୍ତି ମତେ ଦେଖିବା ପାଇଁ, କାହିଁକି ନା ମତେ ଓଡ଼ିଶା, ବିହାର, ବେଙ୍ଗଲ, ଝାରଖଣ୍ଡ, ବାଂଲାଦେଶ, ନେପାଳ, ଭୁଟାନ ସବୁଆଡୁ ହିଁ ଭଲ ପାଇବା ମିଳେ। ତ ସେଥିପାଇଁ ସାନ୍ତାଳ ଛାଡ଼ିକି ବି ଯୋଉମାନେ ଓଡ଼ିଆ ଭାଇ ମାନେ ଆସିଛନ୍ତି, ସେମାନଙ୍କୁ ବହୁତ ବହୁତ ଧନ୍ୟବାଦ। ᱟᱨ ᱟᱞᱮ ᱟᱵᱚ ᱡᱟᱦᱟᱸ ᱥᱟᱱᱛᱟᱲ ᱵᱚᱭᱦᱟ ᱢᱤᱥᱤ ᱠᱚ ᱢᱮᱱᱟᱜ ᱠᱚᱣᱟ, ᱩᱱᱠᱩ ᱟᱹᱰᱤ ᱟᱹᱰᱤ ᱥᱟᱨᱦᱟᱣ ᱡᱮ ᱩᱱᱟᱹᱜ ᱫᱩᱞᱟᱹᱲ ᱢᱮᱱᱟᱜᱼᱟ ᱤᱧ ᱪᱮᱛᱟᱱ ᱨᱮ ᱟᱨ ᱩᱱᱟᱹᱜ ᱥᱟᱯᱳᱨᱴ ᱢᱮᱱᱟᱜᱼᱟ ᱟᱨ ᱩᱱᱟᱹᱜ ᱵᱷᱤᱲ ᱨᱮ ᱛᱤᱸᱜᱩ ᱠᱟᱛᱮ ᱤᱧ ᱯᱮ ᱧᱮᱞᱤᱧ ᱠᱟᱱᱟ᱾ ᱟᱨ ᱚᱱᱟ ᱥᱟᱶᱛᱮ ᱡᱚᱛᱚ ᱠᱷᱚᱱ ᱟᱯᱮ ᱠᱚ ᱧᱮᱞ, ᱤᱧ ᱧᱮᱞ ᱵᱟᱠᱷᱨᱟ ᱡᱟᱦᱟᱸᱭ ᱫᱟᱣ ᱮ ᱮᱢ ᱟᱠᱟᱫ, ᱡᱟᱦᱟᱸᱭ ᱫᱟᱣ ᱠᱚ ᱮᱢ ᱟᱠᱟᱫᱼᱟ ᱱᱟᱦᱟᱜ, ᱠᱤ ᱟᱯᱮ ᱧᱮᱞ ᱫᱟᱲᱮᱭᱟᱹᱧ ᱠᱟᱱᱟ ᱯᱮ᱾ ᱡᱟᱦᱟᱸ ᱛᱤᱱᱟᱹᱜ ᱜᱮ ᱱᱚᱰᱮ ᱠᱚᱢᱤᱴᱤ ᱢᱮᱱᱟᱜ ᱠᱚᱣᱟ, ᱫᱟᱫᱟ ᱛᱟᱠᱚ ᱤᱧ ᱴᱷᱮᱱ ᱠᱚ ᱥᱮᱱ ᱞᱮᱱᱟ ᱟᱨ ᱦᱮᱡ ᱥᱮᱴᱮᱨ ᱥᱟᱶ ᱦᱚᱸᱧ ᱧᱮᱞᱮᱫ ᱠᱚᱣᱟ ᱛᱤᱱᱟᱹᱜ ᱠᱚᱦᱚᱸ ᱠᱚ ᱠᱟᱹᱢᱤ ᱠᱟᱱᱟ᱾ ᱱᱤᱛᱚᱝ ᱜᱮ ᱫᱟᱫᱟ ᱩᱫᱽᱜᱟᱹᱨ ᱫᱟᱜ ᱞᱚᱦᱚᱫ ᱧᱚᱜ ᱠᱟᱱᱟ, ᱨᱚᱦᱚᱲ ᱧᱚᱜ ᱠᱟᱱᱟ᱾ ᱟᱹᱰᱤ ᱟᱹᱰᱤ ᱥᱟᱨᱦᱟᱣ ᱥᱟᱱᱟᱢ ᱠᱚᱢᱤᱴᱤ ᱨᱮᱱ ᱦᱚᱲ ᱠᱚ ᱡᱟᱦᱟᱸᱭ ᱠᱚ ᱱᱚᱣᱟ ᱯᱟᱛᱟ ᱩᱱᱟᱹᱜ ᱥᱮᱨᱢᱟ ᱠᱷᱚᱱ ᱠᱚ ᱠᱚᱨᱟᱣᱮᱫᱼᱟ᱾ ᱟᱹᱰᱤ ᱢᱟᱨᱮ ᱯᱟᱛᱟ ᱠᱟᱱᱟ ᱟᱨ ᱩᱱᱟᱹᱜ ᱥᱟᱸᱜᱮ ᱦᱚᱲ, ᱤᱧ ᱡᱚᱠᱷᱚᱱ ᱮᱱᱴᱨᱤ ᱠᱮᱜᱼᱟ, ᱧᱮᱞ ᱠᱮᱜᱼᱟᱹᱧ ᱡᱮ ᱩᱱᱟᱹᱜ ᱯᱮᱨᱮᱡ ᱦᱚᱲ ᱠᱚ ᱛᱟᱦᱮᱸ ᱞᱮᱱᱟ᱾ ᱤᱧ ᱫᱚ ᱯᱟᱞᱮ ᱚᱠᱟ ᱤᱵᱷᱮᱱᱴ ᱨᱮᱦᱚᱸ ᱭᱟ ᱚᱠᱟ ᱯᱨᱳᱜᱨᱟᱢ ᱨᱮ ᱚᱠᱟ ᱯᱟᱛᱟ ᱨᱮ ᱩᱱᱟᱹᱜ ᱦᱚᱲ ᱫᱚ ᱵᱟᱹᱧ ᱧᱮᱞ ᱟᱠᱟᱫ ᱠᱚᱣᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱡᱚᱛᱚ ᱠᱚᱢᱤᱴᱤ ᱦᱚᱲ ᱠᱚᱜᱮ᱾ ᱱᱩᱱᱟᱹᱜ ᱰᱷᱮᱨ ᱦᱚᱲ ᱯᱨᱚᱯᱟᱨᱞᱤ ᱠᱚ ᱚᱨᱜᱟᱱᱟᱭᱤᱡᱽ ᱠᱟᱛᱮ ᱠᱚ ᱢᱮᱱᱮᱡᱽ ᱠᱟᱛᱮ ᱠᱚ ᱮᱱᱴᱟᱨᱴᱮᱱᱢᱮᱱᱴ ᱦᱚᱪᱚᱭᱮᱫ ᱠᱚᱣᱟ, ᱮᱱᱮᱡ ᱥᱮᱨᱮᱧ, ᱚᱱᱟ ᱥᱟᱶᱛᱮ ᱡᱟᱦᱟᱸ ᱛᱤᱱᱟᱹᱜ ᱜᱤᱫᱽᱨᱟᱹ ᱠᱚ ᱚᱞᱚᱜ ᱠᱟᱱᱟ, ᱯᱟᱲᱦᱟᱜ ᱠᱟᱱᱟ ᱠᱚ, ᱩᱱᱠᱩ ᱟᱣᱟᱨᱰ ᱠᱚ ᱮᱢᱟ ᱠᱚ ᱠᱟᱱᱟ, ᱵᱮᱥᱴ, ᱪᱮᱫ ᱠᱚ ᱢᱮᱛᱟ ᱠᱚ ᱠᱟᱱᱟ, ᱟᱵᱚ ᱰᱤᱥᱤᱯᱞᱤᱱ ᱜᱟᱨᱰᱤᱭᱟᱱ ᱨᱮᱭᱟᱜ ᱟᱣᱟᱨᱰ ᱦᱚᱸᱠᱚ ᱮᱢᱟ ᱠᱚ ᱠᱟᱱᱟ᱾ ᱱᱚᱣᱟ ᱛᱷᱨᱩ ᱨᱮ ᱵᱟᱰᱟᱭᱚᱜ ᱠᱟᱱᱟ ᱡᱮ ᱥᱳᱥᱟᱭᱴᱤ ᱨᱮᱭᱟᱜ ᱦᱚᱸ ᱰᱮᱵᱷᱞᱚᱯ ᱦᱩᱭᱩᱜ ᱠᱟᱱᱟ᱾ ᱚᱱᱟ ᱥᱟᱶᱛᱮ ᱥᱚᱛᱭᱚᱢ ᱤᱧ ᱥᱟᱶ ᱦᱮᱡ ᱟᱠᱟᱱᱟ, ᱵᱟᱰᱟᱭ ᱜᱮᱭᱟ ᱯᱮ ᱟᱵᱚ ᱤᱱᱰᱟᱥᱴᱨᱤ ᱨᱤᱱᱤᱡ ᱢᱤᱫᱴᱟᱝ ᱦᱤᱨᱳ ᱠᱟᱱᱟᱭ᱾ ᱛᱚ ᱥᱚᱛᱭᱚᱢ ᱥᱩᱱᱫᱚᱨ ᱦᱟᱸᱥᱫᱟ ᱵᱟᱠᱷᱨᱟ ᱛᱤ ᱛᱷᱟᱭᱚ ᱦᱩᱭ ᱧᱚᱜᱚᱜ ᱢᱟ᱾ ᱚᱱᱟ ᱥᱟᱶᱛᱮ ᱟᱞᱮ ᱛᱮᱦᱮᱧ ᱫᱚ ᱵᱚᱝᱥᱚ ᱦᱟᱸᱥᱫᱟ, ᱦᱟᱸᱥᱫᱟ᱾ ᱜᱟᱹᱰᱤ ᱛᱮᱞᱮ ᱦᱤᱡᱩᱜ ᱠᱟᱱᱟ, ᱨᱚᱯᱚᱲ ᱠᱟᱱᱟᱞᱮ᱾ ᱟᱨ ᱤᱧ ᱥᱟᱶ ᱦᱮᱡ ᱟᱠᱟᱱᱟ ᱚᱨᱡᱩᱱ ᱦᱟᱸᱥᱫᱟ᱾ ᱩᱱᱤ ᱦᱚᱸ ᱟᱹᱰᱤ ᱟᱹᱰᱤ ᱥᱟᱨᱦᱟᱣ᱾ ᱟᱨ ᱟᱡ ᱜᱮ ᱠᱚᱱᱴᱟᱠᱴ ᱞᱮᱫᱼᱟ ᱡᱮ ᱵᱟᱝᱟ ᱦᱤᱡᱩᱜ ᱟᱵᱚᱱ ᱟᱨ ᱱᱚᱝᱠᱟ ᱯᱟᱛᱟ ᱦᱩᱭᱩᱜ ᱠᱟᱱᱟ, ᱥᱮᱱᱚᱜ ᱟᱵᱚᱱ ᱦᱟᱸᱜ᱾ ᱛᱚ ᱟᱹᱰᱤ ᱵᱤᱡᱤ ᱥᱤᱰᱩᱞ ᱛᱟᱞᱟᱨᱤᱧ ᱦᱮᱡ ᱮᱱᱟ᱾ ᱟᱨ ᱡᱟᱦᱟᱸᱭ ᱥᱚᱧᱡᱚᱲᱤ ᱢᱮᱰᱟᱢ ᱛᱟᱹᱠᱤᱱ ᱨᱮᱱ ᱵᱟᱵᱟ ᱢᱮᱱᱟᱜ ᱠᱤᱱᱟ, ᱡᱟᱦᱟᱸ MLA ᱛᱟᱵᱚᱱ ᱢᱮᱱᱟᱜ ᱠᱤᱱᱟ, ᱩᱱᱠᱤᱱ ᱥᱟᱞᱟᱜ ᱦᱚᱸ ᱯᱷᱟᱥᱴ ᱴᱟᱭᱤᱢ ᱥᱴᱮᱡ, ᱵᱟᱝ, ᱥᱮᱠᱮᱱᱰ ᱴᱟᱭᱤᱢ ᱥᱴᱮᱡ ᱤᱧ ᱥᱮᱭᱟᱨ ᱮᱜᱼᱟ᱾ ᱟᱹᱰᱤ ᱟᱹᱰᱤ ᱥᱟᱨᱦᱟᱣ᱾ ᱟᱨ ᱟᱹᱠᱤᱱ ᱴᱷᱮᱱ ᱦᱚᱸ ᱱᱮᱦᱚᱨ ᱛᱟᱦᱮᱱᱟ ᱠᱤ ᱟᱯᱮᱭᱟᱜ ᱮᱨᱤᱭᱟ ᱠᱟᱱᱟ, ᱛᱚ ᱢᱟᱲᱟᱝ ᱥᱮᱫ ᱱᱚᱣᱟ ᱡᱟᱦᱟᱸ ᱟᱵᱚᱣᱟᱜ ᱠᱟᱞᱪᱟᱨᱟᱞ ᱯᱨᱳᱜᱨᱟᱢ ᱠᱚ ᱱᱚᱝᱠᱟ ᱦᱩᱭᱩᱜ ᱠᱟᱱᱟ, ᱜᱚᱵᱷᱚᱨᱱᱢᱮᱱᱴ ᱯᱟᱦᱴᱟ ᱠᱷᱚᱱ ᱭᱟ ᱢᱮᱰᱟᱢ ᱛᱟᱹᱠᱤᱱ ᱯᱟᱦᱴᱟ ᱠᱷᱚᱱ ᱥᱟᱯᱳᱨᱴ ᱛᱟᱦᱮᱱ ᱢᱟ ᱟᱨ ᱱᱚᱣᱟ ᱯᱟᱛᱟ ᱟᱨᱦᱚᱸ ᱞᱟᱦᱟ ᱥᱮᱫ ᱥᱮᱱᱚᱜ ᱢᱟ᱾ ᱟᱹᱰᱤ ᱟᱹᱰᱤ ᱥᱟᱨᱦᱟᱣ᱾ ᱟᱹᱠᱤᱱ ᱥᱟᱶ ᱦᱚᱸ ᱧᱟᱯᱟᱢ ᱦᱩᱭᱮᱱᱟ ᱛᱮᱦᱮᱧ᱾ ᱟᱨ ᱡᱟᱦᱟᱸ ᱛᱤᱱᱟᱹᱜ ᱜᱮ ᱯᱮᱲᱟ ᱢᱮᱱᱟᱜ ᱠᱚᱣᱟ, ᱟᱯᱮ ᱡᱚᱛᱚ ᱦᱚᱲ ᱟᱹᱰᱤ ᱟᱹᱰᱤ ᱥᱟᱨᱦᱟᱣ᱾ ᱛᱮᱦᱮᱧ ᱧᱟᱯᱟᱢ ᱦᱩᱭᱮᱱᱟ ᱟᱨ ᱠᱟᱞᱚᱢ ᱦᱚᱸ ᱦᱤᱡᱩᱜ ᱵᱟᱠᱷᱨᱟᱧ ᱴᱨᱟᱭᱟ᱾ ᱟᱨ ᱠᱟᱛᱷᱟ ᱛᱟᱦᱮᱸᱭᱮᱱᱟ ᱡᱟᱦᱟᱸ ᱞᱮᱠᱟ ᱠᱤ ᱤᱧᱟᱹᱜ ᱠᱟᱹᱦᱱᱤ ᱢᱟ ᱤᱧᱟᱹᱜ ᱵᱞᱚᱜ ᱨᱮ ᱡᱚᱛᱚ ᱦᱚᱲ ᱯᱮ ᱧᱮᱞ ᱟᱠᱟᱫ ᱜᱮᱭᱟ᱾ ᱮᱠᱪᱩᱭᱮᱞᱤ ᱤᱧ ᱦᱚᱸ ᱵᱷᱚᱸᱡᱽ ᱫᱤᱥᱚᱢ ᱠᱚᱲᱟ ᱠᱟᱱ ᱜᱤᱭᱟᱹᱧ᱾ ᱟᱞᱮ ᱚᱲᱟᱜ ᱫᱚ ᱥᱩᱨᱚᱛ᱾ ᱟᱨ ᱚᱸᱰᱮ ᱠᱷᱚᱱ ᱵᱟᱵᱟ ᱛᱟᱠᱚ ᱴᱟᱴᱟ ᱠᱟᱹᱢᱤ ᱠᱚ ᱥᱮᱱ ᱮᱱᱟ, ᱚᱸᱰᱮ ᱠᱷᱚᱱ ᱵᱷᱚᱫᱨᱚᱠ ᱠᱚ ᱦᱮᱡ ᱮᱱᱟ, ᱤᱧᱟᱹᱜ ᱦᱟᱺᱰᱤ ᱟᱹᱠᱷᱨᱤᱧ ᱛᱟᱦᱮᱸᱫ᱾ ᱤᱧ ᱦᱚᱸ ᱱᱚᱝᱠᱟ ᱯᱟᱛᱟ ᱮᱱᱮᱡ ᱠᱚ ᱢᱟᱲᱟᱝ ᱤᱧ ᱫᱟᱬᱟᱭ ᱛᱟᱦᱮᱸᱫ, ᱡᱟᱦᱳ ᱟᱯᱮ ᱠᱚᱣᱟᱜ ᱫᱩᱞᱟᱹᱲ ᱠᱷᱟᱹᱛᱤᱨ ᱱᱚᱰᱮᱧ ᱛᱤᱸᱜᱩ ᱟᱠᱟᱱᱟ᱾ ᱟᱨ ᱡᱟᱦᱟᱸ ᱞᱮᱠᱟ ᱠᱤ ᱟᱯᱮ ᱠᱟᱹᱦᱱᱤ ᱢᱟᱯᱮ ᱵᱟᱲᱟᱭ ᱜᱮᱭᱟ ᱠᱤ ᱤᱧ ᱦᱟᱺᱰᱤ ᱟᱹᱠᱷᱨᱤᱧᱮᱫ ᱛᱟᱦᱮᱸᱫ, ᱚᱱᱟ ᱯᱚᱨᱮ ᱠᱟᱹᱢᱤᱭᱮᱫ ᱛᱟᱦᱮᱸᱫ, ᱛᱟᱨᱯᱚᱨᱮ ᱟᱯᱷᱨᱤᱠᱟᱧ ᱥᱮᱱ ᱮᱱᱟ᱾ ᱱᱤᱛᱚᱜ ᱟᱨᱟᱣᱩᱱᱰ 45, ᱢᱟᱱᱮ 45 ᱴᱤ ᱫᱤᱥᱚᱢᱤᱧ ᱫᱟᱬᱟ ᱟᱠᱟᱫᱼᱟ᱾ ᱟᱨ ᱢᱟᱲᱟᱝ ᱥᱮᱫ ᱟᱨᱦᱚᱸ ᱤᱧᱟᱹᱜ ᱟᱥᱟ ᱢᱮᱱᱟᱜᱼᱟ ᱠᱤ ᱢᱤᱫᱴᱟᱝ ᱡᱟᱦᱟᱸᱭ ᱥᱟᱱᱛᱟᱲ ᱦᱚᱯᱚᱱᱮ ᱛᱟᱦᱮᱱᱟ, ᱩᱱᱤ ᱫᱤᱥᱚᱢ ᱨᱮᱭᱟᱜ ᱯᱟᱞᱮᱫ ᱤᱧᱟᱹᱜ ᱤᱪᱪᱷᱟᱹ ᱱᱚᱣᱟ ᱢᱮᱱᱟᱜᱼᱟ ᱠᱤ ᱱᱚᱝᱠᱟᱱ ᱥᱟᱱᱛᱟᱲ ᱦᱚᱯᱚᱱᱤᱧ ᱦᱩᱭᱩᱜ ᱢᱟ, ᱡᱟᱦᱟᱸᱭ ᱫᱚ ᱱᱚᱣᱟ ᱫᱷᱟᱹᱨᱛᱤ ᱨᱮᱭᱟᱜ ᱡᱚᱛᱚ ᱠᱚᱬᱮ ᱥᱮᱱ ᱠᱚᱜ ᱢᱟ, ᱢᱤᱫᱴᱟᱝ ᱦᱚᱸ ᱫᱤᱥᱚᱢ ᱟᱞᱚ ᱵᱟᱹᱜᱤᱭᱟᱜ ᱢᱟ᱾ ᱡᱩᱫᱤ ᱚᱠᱚᱭ ᱠᱚ ᱠᱩᱞᱤᱧᱟ, "ᱫᱤᱥᱚᱢᱮᱢ ᱧᱮᱞ ᱟᱠᱟᱫᱼᱟ?" ᱦᱳᱭ, ᱤᱧ ᱫᱚ ᱫᱤᱥᱚᱢᱤᱧ ᱧᱮᱞ ᱟᱠᱟᱫᱼᱟ᱾ ᱛᱚ ᱚᱱᱮ ᱚᱱᱠᱟ ᱠᱟᱛᱷᱟ᱾ ᱟᱨ ᱟᱥᱟᱭᱟᱹᱧ ᱡᱟᱦᱟᱸ ᱛᱤᱱᱟᱹᱜ ᱵᱚᱭᱦᱟ ᱢᱤᱥᱨᱟ ᱠᱚ ᱢᱮᱱᱟᱜ ᱠᱚᱣᱟ, ᱩᱱᱠᱩ ᱦᱚᱸ ᱤᱧ ᱧᱮᱞ ᱠᱟᱛᱮ, ᱩᱱᱠᱩ ᱤᱧ ᱥᱟᱶ ᱥᱟᱶᱛᱮ ᱢᱟᱲᱟᱝ ᱥᱮᱫ ᱤᱧ ᱤᱫᱤ ᱠᱚᱣᱟ᱾ ᱟᱨ ᱡᱚᱛᱚ ᱦᱚᱲ ᱡᱚᱛᱚ ᱥᱮᱠᱴᱚᱨ ᱠᱷᱚᱱ ᱵᱚᱱ ᱞᱟᱦᱟᱜᱼᱟ᱾ ᱡᱟᱦᱟᱸ ᱞᱮᱠᱟ ᱠᱤ ᱦᱚᱞᱟ ᱢᱟᱦᱫᱮᱨ ᱜᱮ ᱟᱯᱮ ᱯᱮ ᱵᱟᱰᱟᱭᱟ, ᱡᱟᱦᱟᱸ 100 ᱴᱟᱠᱟ ᱠᱚᱭᱮᱱ ᱛᱟᱦᱮᱸ ᱞᱮᱱᱟ, 100 ᱴᱟᱠᱟ ᱱᱳᱴ, ᱜᱩᱨᱩ ᱜᱚᱢᱠᱮ ᱛᱟᱹᱠᱤᱱᱟᱜ ᱧᱩᱛᱩᱢ ᱨᱮ ᱟᱹᱠᱤᱱᱟᱜ ᱯᱷᱳᱴᱳ ᱞᱟᱜᱟᱣ ᱠᱟᱛᱮ ᱚᱰᱚᱠ ᱮᱱᱟ᱾ ᱛᱚ ᱱᱤᱛᱚᱜ ᱯᱨᱮᱥᱤᱰᱮᱱᱴ ᱢᱮᱰᱟᱢ ᱛᱟᱹᱠᱤᱱ ᱢᱮᱱᱟᱜ ᱠᱤᱱᱟ, ᱟᱵᱚ ᱟᱵᱚᱨᱮᱱ ᱡᱟᱦᱟᱸ CM ᱢᱮᱱᱟᱜ ᱠᱤᱱᱟ, ᱟᱵᱚᱨᱮᱱ ᱜᱚᱵᱷᱚᱨᱱᱢᱮᱱᱴ ᱠᱟᱱᱟ, ᱟᱨ ᱟᱵᱚ ᱱᱚᱣᱟ ᱮᱨᱤᱭᱟ ᱨᱮᱱ ᱡᱟᱦᱟᱸ ᱥᱚᱧᱡᱚᱞᱤ ᱢᱮᱰᱟᱢ ᱛᱟᱹᱠᱤᱱ ᱢᱮᱱᱟᱜ ᱠᱤᱱᱟ, ᱟᱵᱚ ᱡᱚᱛᱚ ᱦᱚᱲ ᱵᱚᱱ ᱴᱨᱟᱭ ᱞᱮᱠᱷᱟᱱ ᱟᱵᱚᱣᱟᱜ ᱡᱟᱦᱟᱸ ᱥᱟᱱᱛᱟᱲ ᱥᱳᱥᱟᱭᱴᱤ ᱢᱮᱱᱟᱜᱼᱟ, ᱟᱨᱦᱚᱸ ᱞᱟᱦᱟ ᱥᱮᱫ ᱵᱚᱱ ᱤᱫᱤ ᱫᱟᱲᱮᱭᱟᱜᱼᱟ᱾ ᱟᱨ ᱡᱟᱹᱥᱛᱤ ᱠᱟᱛᱷᱟ ᱵᱟᱹᱧ ᱞᱟᱹᱭᱟ, ᱠᱷᱟᱹᱞᱤ ᱢᱩᱪᱟᱹᱫ ᱨᱤᱧ ᱠᱩᱞᱤ ᱯᱮᱭᱟ ᱠᱤ ᱤᱧ ᱱᱚᱰᱮᱧ ᱥᱮᱴᱮᱨ ᱮᱱᱟ, ᱤᱧ ᱢᱟ ᱟᱹᱰᱤ ᱠᱩᱥᱤ, ᱟᱯᱮ ᱡᱚᱛᱚ ᱦᱚᱲ ᱠᱩᱥᱤ ᱥᱮ ᱵᱟᱝ? Love you too, love you too. Thank you. ତ ମୁଁ ସେଇଟା ହିଁ ପଚାରିବି, ଓଡ଼ିଆ ଭାଇମାନେ କେତେ ଅଛନ୍ତି ଭାଇ? ଏତିକି? ଏତିକି, ଏଇଠି ତ? ହଉ, ଠିକ ଅଛି। Thank you so much ମତେ ଏତେ ସାରା ଭଲ ପାଇବା ଦେଇଥିବାରୁ। ଆଉ ନେକ୍ସଟ ଇୟର ବି ମୁଁ ଟ୍ରାଏ କରିବି, ନିହାତି ଆସିବି, ଆଉ ଟିକେ ବେଳକୁ ଆସିବି, ନିହାତି, ନିହାତି। Thank you. ᱟᱨ ᱢᱤᱫᱴᱟᱝ ᱠᱟᱛᱷᱟ ᱞᱟᱹᱭᱟ, ᱟᱯᱷᱨᱤᱠᱟ ᱨᱮ ᱥᱚᱥᱨᱚᱡ ᱠᱚ ᱡᱚᱢ ᱠᱚᱣᱟ ᱥᱮ ᱵᱟᱝ ᱜᱮ? ᱡᱚᱢ ᱠᱚᱣᱟ ᱠᱚ᱾ ᱟᱹᱰᱤ ᱟᱹᱰᱤ ᱥᱟᱨᱦᱟᱣ᱾ ᱱᱚᱣᱟ ᱵᱷᱚᱸᱡᱽ ᱫᱤᱥᱚᱢ ᱥᱟᱱᱛᱟᱲ ᱨᱩᱥᱤᱠᱟ ᱟᱣᱟᱨᱰ ᱧᱟᱢ ᱞᱟᱹᱜᱤᱫ ᱦᱚᱠᱫᱟᱨ ᱠᱤᱱ ᱦᱩᱭᱩᱜ ᱠᱟᱱ ᱫᱚ, ᱱᱚᱣᱟ ᱥᱤᱨᱯᱟᱹ ᱫᱚᱵᱚᱱ ᱪᱟᱞᱟ ᱟᱞᱮ ᱱᱚᱣᱟ ᱱᱚᱣᱟ